ᱦᱟᱭ, ᱤᱧ ᱜᱮ ᱢᱚᱦᱮᱥ ᱢᱩᱨᱢᱩ᱾ ᱱᱚᱣᱟ ᱤᱧᱟᱹᱜ ᱤᱭᱩᱴᱩᱵᱽ ᱪᱮᱱᱮᱞ ᱨᱮ ᱟᱯᱮ ᱠᱚ ᱡᱚᱛᱚ ᱦᱚᱲ ᱥᱟᱹᱜᱩᱱ ᱡᱚᱦᱟᱨ, ᱥᱟᱨᱦᱟᱣ ᱯᱮᱭᱟᱹᱧ᱾ ᱟᱨ ᱛᱮᱦᱮᱧ ᱫᱚ ᱱᱟᱜ ᱯᱩᱲᱤᱭᱟᱹ ᱨᱮᱱᱟᱜ ᱯᱷᱤᱞᱰ ᱨᱮᱭᱟᱜ ᱠᱟᱹᱢᱤ ᱪᱟᱹᱞᱩ ᱟᱠᱟᱱᱟ, ᱪᱟᱹᱞᱩ ᱯᱷᱤᱞᱰ ᱨᱮᱞᱮ ᱥᱟᱡᱟᱣ ᱦᱩᱭ ᱠᱟᱜᱼᱟ᱾ ᱱᱤᱛᱚᱜ ᱫᱚ ᱦᱟᱸᱜ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱠᱚᱲᱟ ᱠᱚ ᱫᱟᱠᱟ ᱡᱚᱢ ᱠᱚ ᱪᱟᱞᱟᱣ ᱟᱠᱟᱱᱟ, ᱥᱚᱢᱛᱷᱤᱝ ᱢᱮᱱᱟᱜ ᱠᱚᱜᱮᱭᱟ, ᱠᱟᱹᱴᱤᱡ ᱠᱟᱹᱴᱤᱡ ᱢᱮᱱᱟᱜ ᱠᱚᱜᱮᱭᱟ, ᱵᱟᱴ ᱤᱧ ᱫᱚ ᱦᱟᱸᱜ ᱢᱮᱱᱟᱹᱧ ᱜᱮᱭᱟ᱾ ᱤᱧ ᱠᱟᱹᱴᱤᱡ ᱵᱚᱞ ᱮᱱᱮᱡ ᱫᱟᱭᱤᱛᱛᱚ ᱨᱮ ᱠᱟᱹᱴᱤᱡ ᱡᱟᱫᱟ ᱧᱚᱜ ᱵᱷᱟᱹᱨᱭᱟᱹ ᱜᱚᱜ ᱦᱩᱭ ᱠᱟᱱᱟ, ᱚᱱᱟᱛᱮ ᱠᱟᱹᱴᱤᱡ ᱤᱧ ᱢᱮᱱᱟᱹᱧ ᱜᱮᱭᱟ, ᱯᱷᱤᱞᱰ ᱠᱚ ᱠᱟᱹᱴᱤᱡ ᱤᱧ ᱫᱮᱠᱷᱟᱣ ᱟᱯᱮ ᱛᱟᱵᱚᱱ ᱛᱟᱦᱮᱸ᱾ ᱛᱟᱨᱯᱚᱨᱮ ᱦᱟᱸᱜ ᱟᱯᱮ ᱠᱚ ᱫᱚᱥᱨᱟᱧ ᱡᱚᱦᱟᱨ ᱟᱯᱮ ᱠᱟᱱᱟ, ᱪᱮᱫᱟᱜ ᱯᱳᱭᱞᱳ ᱵᱞᱚᱜ ᱟᱹᱜᱩ ᱠᱟᱛᱮᱧ ᱦᱤᱡᱩᱜ ᱠᱟᱱᱟ, ᱚᱱᱟ ᱦᱚᱸ ᱟᱞᱮ ᱴᱚᱞᱟ ᱨᱮᱱᱟᱜ ᱯᱷᱤᱞᱰ ᱨᱮᱱᱟᱜ ᱡᱮ ᱯᱨᱳᱜᱨᱟᱢ ᱤᱫᱤ ᱠᱟᱛᱮᱧ ᱞᱟᱹᱭᱮᱜᱼᱟ᱾ ᱛᱚ ᱱᱟᱥᱮᱱᱟᱜ ᱧᱮᱞ ᱛᱟᱵᱚᱱ ᱯᱮ ᱟᱨ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱧᱚᱜ ᱯᱮ᱾ ᱟᱨ ᱦᱟᱱᱛᱮ ᱨᱮ ᱛᱟᱹᱢᱵᱩ ᱯᱮ ᱧᱮᱞ ᱫᱟᱲᱮᱭᱟᱜ ᱠᱟᱱᱟ, ᱚᱱᱟ ᱦᱟᱸᱜ ᱵᱮᱥ ᱞᱮᱠᱟᱞᱤᱧ ᱫᱮᱠᱷᱟᱣ ᱟᱯᱮᱭᱟ᱾ ᱚᱱᱟ ᱫᱚ ᱦᱟᱸᱜ ᱡᱟᱛᱨᱟ ᱦᱩᱭᱩᱜᱼᱟ, ᱡᱟᱛᱨᱟ ᱫᱚ 12 ᱛᱟᱹᱨᱤᱠᱷ ᱫᱚᱦᱚ ᱠᱟᱱᱟ᱾ ᱟᱨ ᱵᱚᱞ ᱮᱱᱮᱡ ᱫᱚ ᱦᱟᱸᱜ 10 ᱛᱟᱹᱨᱤᱠᱷ ᱥᱴᱟᱨᱴᱚᱜ ᱠᱟᱱᱟ, 11 ᱛᱟᱹᱨᱤᱠᱷ ᱫᱚ ᱢᱩᱪᱟᱹᱫ ᱢᱟᱦᱟ ᱠᱟᱱᱟ᱾ ᱛᱚ ᱱᱚᱣᱟ ᱠᱷᱮᱞ ᱫᱚ 16 ᱜᱩᱴᱤ ᱫᱚᱞ ᱠᱚ ᱦᱟᱛᱟᱣ ᱠᱟᱱᱟ, ᱩᱱᱠᱩ ᱜᱮ ᱦᱟᱸᱜ ᱢᱩᱪᱟᱹᱫ ᱦᱤᱞᱳᱜ ᱯᱷᱟᱭᱱᱮᱞ ᱫᱚ ᱚᱠᱚᱭ ᱨᱟᱠᱟᱵ, ᱚᱱᱟ ᱫᱚ ᱦᱟᱸᱜ ᱚᱸᱰᱮ ᱵᱚᱱ ᱧᱮᱞ ᱥᱟᱸᱜᱮᱭᱟ᱾ ᱛᱚ ᱵᱤᱥᱮᱥ ᱟᱠᱚᱨᱥᱚᱱ ᱦᱩᱭᱩᱜ ᱠᱟᱱᱟ ᱡᱟᱛᱨᱟ, ᱠᱚᱢᱯᱤᱴᱤᱥᱚᱱ ᱡᱟᱛᱨᱟ, ᱥᱟᱱᱛᱟᱲ ᱢᱤᱰᱤᱭᱟᱢ ᱢᱮᱥᱟ ᱛᱮ ᱢᱮᱱᱟᱜ ᱠᱚᱣᱟ᱾ ᱟᱨ ᱠᱮᱵᱚᱞ ᱚᱰᱤᱭᱮᱱᱥ ᱞᱟᱹᱜᱤᱫ ᱥᱩᱯᱟᱨ ᱢᱮᱜᱟ ᱚᱯᱷᱟᱨ ᱢᱮᱱᱟᱜᱼᱟ, ᱯᱷᱨᱤ ᱛᱮᱯᱮ ᱧᱮᱞ ᱫᱟᱲᱮᱭᱟᱜᱼᱟ᱾ ᱚᱱᱟᱛᱮ ᱟᱯᱮ ᱠᱚ ᱦᱤᱡᱩᱜ ᱯᱮ, ᱫᱟᱣ ᱦᱟᱛᱟᱣ ᱯᱮ᱾ ᱱᱚᱜᱼᱚᱭ ᱦᱟᱸᱜ ᱚᱱᱟ ᱥᱩᱨ ᱠᱷᱚᱱᱤᱧ ᱫᱮᱠᱷᱟᱣ ᱟᱯᱮᱭᱟ ᱱᱟᱜ᱾ ᱢᱟ ᱱᱤᱛᱚᱜ ᱫᱚ ᱯᱷᱤᱞᱰ ᱠᱚ ᱧᱮᱞ ᱛᱟᱵᱚᱱ ᱯᱮ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱢᱟ ᱱᱤᱛᱚᱜ ᱵᱚᱱ ᱪᱟᱞᱟᱜᱼᱟ ᱯᱷᱤᱞᱰ ᱥᱮᱱ ᱜᱮ᱾ ᱦᱮᱸ, ᱫᱩᱥᱨᱟᱹ ᱡᱚᱦᱟᱨ ᱜᱮ᱾ ᱱᱚᱜᱼᱚ ᱱᱚᱝᱠᱟ ᱦᱟᱸᱜ ᱯᱷᱤᱞᱰ ᱠᱚ ᱧᱮᱞᱚᱜ ᱠᱟᱱ ᱛᱟᱞᱮᱭᱟ, ᱪᱮᱫᱟᱜ ᱥᱤᱛᱩᱝ ᱫᱤᱱ ᱠᱟᱱᱟ, ᱠᱟᱹᱴᱤᱡ ᱜᱷᱟᱥ ᱠᱚ ᱨᱚᱸᱜᱚ ᱧᱚᱜ ᱠᱟᱱᱟ ᱥᱤᱛᱩᱝ ᱛᱮ᱾ ᱛᱚ ᱱᱚᱣᱟ ᱯᱷᱤᱞᱰ ᱡᱟᱹᱯᱩᱫ ᱫᱤᱱ ᱞᱟᱹᱜᱤᱫ ᱫᱚ ᱟᱹᱰᱤ ᱵᱮᱥ ᱧᱮᱞᱚᱜᱼᱟ, ᱟᱹᱰᱤ ᱢᱚᱡᱽ ᱵᱩᱡᱷᱟᱹᱜᱼᱟ ᱡᱟᱹᱯᱩᱫ ᱫᱤᱱ ᱠᱷᱮᱞ ᱫᱚ᱾ ᱞᱮᱠᱤᱱ ᱟᱞᱮ ᱢᱟ ᱵᱚᱨᱥᱚ ᱨᱮᱭᱟᱜ ᱯᱳᱭᱞᱳ ᱚᱱᱟ ᱥᱟᱠᱨᱟᱛ ᱫᱚᱥᱟᱨ ᱯᱷᱮᱵᱽᱨᱩᱣᱟᱨᱤ ᱢᱟᱥᱚ 10-11 ᱜᱮ ᱦᱟᱸᱜ ᱯᱨᱳᱜᱨᱟᱢ ᱞᱮ ᱫᱚᱦᱚᱭᱟ, 10, 11, 12 ᱵᱟᱨᱥᱤᱧ ᱵᱚᱞ ᱮᱱᱮᱡ ᱞᱮ ᱫᱚᱦᱚᱭᱟ ᱟᱨ ᱢᱤᱫ ᱫᱤᱱ ᱡᱟᱛᱨᱟ ᱱᱟᱦᱟᱜ ᱞᱮ ᱫᱚᱦᱚᱭᱮᱫ ᱜᱮᱭᱟ᱾ ᱛᱚ ᱱᱤᱛᱚᱜ ᱫᱚ ᱦᱟᱸᱜ ᱠᱚᱢᱯᱤᱴᱤᱥᱚᱱ ᱡᱟᱛᱨᱟ ᱜᱮᱞᱮ ᱫᱚᱦᱚ ᱟᱠᱟᱫᱼᱟ, ᱪᱟᱞᱟᱣᱮᱱ ᱥᱮᱨᱢᱟ ᱦᱚᱸ ᱚᱱᱟ ᱢᱟᱲᱟᱝ ᱦᱚᱸ ᱠᱚᱢᱯᱤᱴᱤᱥᱚᱱ ᱜᱮ᱾ ᱛᱚ ᱱᱤᱛᱚᱜ ᱫᱚ ᱦᱟᱸᱜ ᱠᱚᱱᱴᱤᱱᱤᱭᱩ ᱜᱮ ᱦᱟᱸᱜ ᱠᱚᱢᱯᱤᱴᱤᱥᱚᱱ ᱛᱟᱦᱮᱸ ᱦᱟᱛᱟᱲᱚᱜᱼᱟ᱾ ᱛᱚ ᱥᱤᱪᱩᱭᱮᱥᱚᱱ ᱪᱮᱫ ᱪᱤᱠᱟᱹᱜᱼᱟ ᱠᱚᱢᱯᱤᱴᱤᱥᱚᱱ ᱯᱚᱨᱮ ᱱᱟᱦᱟᱜ ᱧᱮᱞᱟᱵᱚᱱ ᱪᱮᱫ ᱪᱤᱠᱟᱹᱜᱼᱟ, ᱡᱩᱫᱤ ᱚᱯᱮᱨᱟ ᱥᱚᱢᱵᱷᱚᱵᱚᱜ ᱠᱷᱟᱱ ᱠᱚᱨᱟᱣ ᱦᱩᱭᱩᱜᱼᱟ, ᱵᱟᱠᱷᱟᱱ ᱫᱚ ᱟᱵᱚ ᱥᱟᱱᱛᱟᱲ ᱴᱚᱞᱟ ᱠᱚᱨᱮ ᱢᱟ ᱦᱟᱸᱜ ᱠᱟᱹᱴᱤᱡ ᱠᱚᱢᱯᱤᱴᱤᱥᱚᱱ ᱡᱟᱛᱨᱟ ᱵᱟᱠᱚ ᱧᱮᱞ ᱫᱟᱲᱮᱭᱟᱜᱼᱟ, ᱚᱱᱟᱛᱮ ᱟᱞᱮ ᱫᱚ ᱠᱚᱢᱯᱤᱴᱤᱥᱚᱱ ᱡᱟᱛᱨᱟ ᱜᱮᱞᱮ ᱫᱮᱠᱷᱟᱣᱮᱜᱼᱟ᱾ ᱛᱚ ᱱᱚᱣᱟ ᱫᱚ ᱦᱟᱸᱜ ᱯᱷᱤᱞᱰ ᱨᱮᱱᱟᱜ ᱤᱧ ᱞᱟᱹᱭ ᱟᱯᱮ ᱠᱟᱱᱟ᱾ ᱦᱚᱞᱟ ᱠᱷᱚᱱ ᱞᱮ ᱪᱷᱩᱴᱟᱹᱣ ᱠᱟᱱᱟ, ᱛᱚ ᱱᱚᱜᱼᱚᱭ ᱦᱟᱸᱜ ᱞᱮ ᱵᱮᱱᱟᱣ ᱦᱩᱭ ᱜᱚᱫ ᱟᱠᱟᱫᱼᱟ ᱯᱷᱤᱞᱰ ᱫᱚ᱾ ᱯᱷᱤᱞᱰ ᱪᱟᱹᱨᱤ ᱟᱲᱮ ᱫᱚ ᱟᱞᱮ ᱫᱚ ᱫᱟᱨᱮ ᱩᱢᱩᱞ ᱠᱚᱫᱚ ᱥᱩᱵᱤᱫᱷᱟ ᱢᱮᱱᱟᱜ ᱜᱮᱭᱟ, ᱛᱚ ᱚᱱᱠᱟ ᱥᱮᱬᱟ ᱫᱟᱨᱮ ᱫᱚ ᱵᱟᱹᱪᱩᱜᱼᱟ᱾ ᱛᱚ ᱪᱮᱫᱟᱜ ᱵᱩᱨᱩ ᱫᱷᱟᱨᱮ ᱠᱟᱱᱟᱞᱮ ᱟᱵᱚ, ᱱᱚᱣᱟ ᱫᱚᱞᱮ ᱥᱟᱡᱟᱣ ᱟᱠᱟᱫ ᱨᱚᱝᱜᱩᱲ ᱯᱮᱥᱟ ᱜᱨᱟᱢ ᱥᱚᱵᱷᱟ ᱨᱮᱱ ᱠᱚᱢᱤᱴᱤ ᱠᱚᱲᱟ ᱠᱚ᱾ ᱟᱨ ᱛᱚ ᱨᱟᱹᱥᱠᱟᱹ ᱠᱷᱚᱵᱚᱨ ᱢᱟ ᱦᱟᱸᱜ ᱤᱧ ᱞᱟᱹᱭ ᱟᱯᱮ ᱠᱟᱱᱟ ᱡᱟᱛᱨᱟ ᱜᱮ᱾ ᱟᱨ ᱰᱷᱟᱵᱩᱞ ᱛᱟᱢᱥᱟ 11 ᱛᱟᱹᱨᱤᱠᱷ ᱦᱩᱭᱩᱜᱼᱟ, 12 ᱛᱟᱹᱨᱤᱠᱷ ᱦᱩᱭᱩᱜᱼᱟ, ᱛᱚ ᱵᱟᱨᱥᱤᱧ ᱵᱚᱱ ᱮᱱᱮᱡ ᱫᱟᱲᱮᱭᱟᱜᱼᱟ᱾ ᱢᱮᱱᱠᱷᱟᱱ ᱠᱟᱪᱟ ᱟᱨ ᱠᱚᱲᱟ ᱠᱚᱫᱚ ᱠᱟᱪᱟ ᱠᱟᱛᱮ ᱜᱮᱠᱚ ᱮᱱᱮᱡ ᱫᱟᱲᱮᱭᱟᱜᱼᱟ᱾ ᱛᱚ ᱚᱱᱟ ᱚᱱᱩᱥᱟᱨ ᱟᱯᱮ ᱠᱟᱪᱟ ᱠᱚ ᱟᱹᱜᱩᱭ ᱯᱮ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨᱦᱚᱸ ᱫᱚᱥᱨᱟᱧ ᱩᱭᱦᱟᱹᱨ ᱟᱯᱮ ᱠᱟᱱᱟ, ᱛᱚ ᱰᱷᱟᱵᱩᱞ ᱛᱟᱢᱥᱟ ᱮᱱᱮᱡ ᱞᱟᱹᱜᱤᱫ ᱫᱚ ᱦᱟᱸᱜ ᱠᱟᱪᱟ ᱱᱤᱦᱟᱹᱛᱤ ᱫᱚᱨᱠᱟᱨ᱾ ᱱᱚᱣᱟ ᱯᱷᱤᱞᱰ ᱫᱚᱞᱮ ᱥᱟᱡᱟᱣ ᱦᱩᱭ ᱠᱟᱜᱼᱟ᱾ ᱛᱚ ᱱᱤᱛᱚᱜ ᱦᱟᱸᱜ ᱡᱟᱛᱨᱟ ᱥᱩᱨᱤᱧ ᱪᱟᱞᱟᱜᱼᱟ, ᱚᱱᱟ ᱴᱮᱱᱴ ᱪᱮᱫ ᱞᱮᱠᱟ ᱠᱚ ᱵᱮᱱᱟᱣ ᱠᱟᱜᱼᱟ ᱚᱱᱟᱧ ᱫᱮᱠᱷᱟᱣ ᱧᱚᱜ ᱟᱯᱮᱭᱟ᱾ ᱦᱮᱡ ᱵᱟᱲᱟ ᱞᱮᱱᱟ ᱠᱚ ᱰᱷᱮᱨ ᱧᱚᱜ ᱜᱮ᱾ ᱛᱚ ᱚᱱᱟ ᱠᱚ ᱠᱟᱹᱢᱤ ᱠᱚ ᱪᱟᱵᱟ ᱵᱟᱲᱟ ᱠᱟᱛᱮ ᱦᱟᱸᱜ ᱚᱱᱛᱮ ᱯᱩᱲᱤᱭᱟᱹ ᱠᱚᱨᱮᱱᱟᱜ ᱪᱟᱵᱟ ᱠᱟᱛᱮ ᱱᱚᱜᱼᱚᱭ ᱦᱟᱸᱜ ᱪᱟᱞᱟᱣ ᱪᱟᱵᱟᱭᱮᱱᱟ ᱠᱚ, ᱛᱩᱯᱩ ᱵᱟᱲᱟᱜ ᱠᱟᱱᱟ ᱠᱚ᱾ ᱤᱧ ᱢᱟ ᱵᱟᱹᱧ ᱥᱩᱨ ᱵᱟᱲᱟ ᱞᱮᱱ ᱛᱟᱦᱮᱸᱫ᱾ ᱛᱮᱦᱮᱧ ᱡᱩᱫᱤ ᱱᱩᱠᱤᱱ ᱠᱚ ᱢᱮᱱ ᱠᱮᱭᱟ ᱵᱟᱡᱟᱨ ᱪᱟᱞᱟᱜ ᱦᱩᱭᱩᱜᱼᱟ᱾ ᱟᱨ ᱜᱟᱛᱮ ᱠᱚ, ᱱᱚᱰᱮ ᱫᱚ ᱦᱟᱸᱜ ᱡᱟᱛᱨᱟ ᱦᱩᱭᱩᱜᱼᱟ, ᱱᱚᱰᱮ ᱧᱮᱞ ᱛᱟᱵᱚᱱ ᱯᱮ, ᱯᱷᱨᱤ ᱡᱟᱛᱨᱟ ᱯᱮ ᱧᱮᱞ ᱫᱟᱲᱮᱭᱟᱜᱼᱟ ᱱᱚᱣᱟ ᱥᱴᱮᱡᱽ ᱞᱟᱛᱟᱨ ᱨᱮ ᱱᱟᱦᱟᱜ᱾ ᱛᱚ ᱛᱮᱦᱮᱧᱟᱜ ᱵᱞᱚᱜ ᱫᱚ ᱤᱱᱠᱟᱹ ᱜᱮ᱾ ᱢᱟ ᱢᱩᱪᱟᱹᱫ ᱨᱮ ᱟᱨᱦᱚᱸ ᱡᱚᱦᱟᱨ᱾